ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱡᱷᱟᱲᱠᱷᱚᱸᱰ ᱯᱚᱱᱚᱛ ᱨᱮᱱ ᱢᱟᱨᱮ ᱥᱤᱮᱢ ᱵᱟᱵᱩᱞᱟᱞ ᱢᱟᱨᱟᱱᱰᱤ ᱛᱮᱦᱮᱧ ᱥᱮᱴᱮᱨ ᱟᱠᱟᱱᱟᱭ ᱯᱟᱹᱠᱩᱲ ᱛᱮ, ᱡᱟᱦᱟᱸ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱡᱟᱱᱟᱢ ᱢᱟᱦᱟ ᱵᱟᱵᱚᱫ ᱛᱮ 17 ᱥᱮᱯᱴᱮᱢᱵᱚᱨ ᱠᱷᱚᱱ 2 ᱚᱠᱴᱳᱵᱚᱨ ᱦᱟᱹᱵᱤᱡ ᱛᱮ ᱯᱷᱨᱤ ᱛᱮ ᱪᱟᱞᱟᱜ ᱠᱟᱱᱟ ᱢᱮᱜᱟ ᱦᱮᱞᱛᱷ ᱠᱮᱢᱯ, ᱡᱟᱦᱟᱸ ᱨᱮ ᱦᱚᱲ ᱠᱚ ᱯᱷᱨᱤ ᱛᱮ ᱛᱤᱠᱪᱷᱟᱹ ᱠᱚ ᱦᱟᱛᱟᱣ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱟᱨ ᱵᱤᱡᱮᱯᱤ ᱟᱹᱜᱩᱣᱟᱹᱱ ᱵᱟᱵᱩᱞᱟᱞ ᱢᱟᱨᱟᱱᱰᱤ ᱡᱷᱟᱲᱠᱷᱚᱸᱰ ᱨᱮᱭᱟᱜ ᱯᱟᱹᱠᱩᱲ ᱦᱚᱱᱚᱛ ᱛᱮ ᱥᱮᱴᱮᱨ ᱟᱠᱟᱱᱟᱭ, ᱡᱟᱦᱟᱸ ᱨᱮ ᱯᱚᱱᱚᱛ ᱨᱮᱱ ᱵᱤᱡᱮᱯᱤ ᱯᱟᱦᱴᱟ ᱠᱷᱚᱱᱟᱜ 17 ᱥᱮᱯᱴᱮᱢᱵᱚᱨ ᱠᱷᱚᱱ 2 ᱚᱠᱴᱳᱵᱚᱨ ᱦᱟᱹᱵᱤᱡ ᱪᱟᱞᱟᱜ ᱠᱟᱱ ᱥᱮᱵᱟ ᱥᱚᱯᱛᱟᱦ ᱯᱟᱠᱷᱣᱟᱲᱟ ᱨᱮᱭᱟᱜ ᱛᱤᱦᱤᱧ ᱢᱤᱫ ᱢᱟᱨᱟᱝ ᱥᱮᱵᱟ ᱥᱤᱵᱤᱨ ᱨᱮᱭᱟᱜ ᱠᱚ ᱥᱟᱯᱲᱟᱣ ᱞᱮᱫᱼᱟ, ᱡᱟᱦᱟᱸ ᱨᱮ ᱦᱚᱲ ᱠᱚ ᱯᱷᱨᱤ ᱛᱮᱠᱚ ᱛᱤᱠᱪᱷᱟᱹᱭᱮᱫ ᱠᱚᱣᱟ᱾ ᱱᱚᱣᱟ ᱠᱟᱹᱢᱤ ᱦᱚᱨᱟ ᱦᱚᱛᱮᱡ ᱛᱮ ᱵᱟᱵᱩᱞᱟᱞ ᱢᱟᱨᱟᱱᱰᱤ ᱞᱟᱹᱭ ᱠᱮᱫᱼᱟ ᱡᱮ ᱯᱨᱚᱫᱷᱟᱱ ᱢᱚᱱᱛᱨᱤᱭᱟᱜ ᱡᱟᱱᱟᱢ ᱢᱟᱦᱟ ᱵᱟᱵᱚᱫ ᱛᱮ ᱥᱟᱱᱛᱷᱟᱞ ᱯᱟᱨᱜᱟᱱᱟ ᱦᱤᱨᱤ ᱨᱮ ᱢᱮᱱᱟᱭ ᱟᱠᱟᱫᱮᱭᱟ ᱟᱨ ᱵᱤᱡᱮᱯᱤ ᱨᱮᱱ ᱠᱟᱹᱢᱤᱭᱟᱹ ᱠᱚ ᱦᱚᱛᱮᱡ ᱯᱟᱨᱴᱤ ᱟᱨᱦᱚᱸ ᱠᱮᱴᱮᱡ ᱞᱟᱹᱜᱤᱫ ᱛᱮ ᱜᱟᱯᱟᱞᱢᱟᱨᱟᱣ ᱦᱚᱸᱭ ᱠᱚᱨᱟᱣ ᱮᱫᱟᱭ᱾ ᱥᱟᱶᱛᱮ ᱞᱟᱹᱭ ᱠᱮᱫᱟ ᱡᱮ ᱡᱷᱟᱲᱠᱷᱚᱸᱰ ᱠᱮᱵᱤᱱᱮᱴ ᱨᱮ ᱡᱟᱦᱟᱸ 1932 ᱠᱷᱟᱛᱤᱭᱟᱱ ᱤᱫᱤ ᱠᱟᱛᱮ ᱢᱚᱧᱡᱩᱨᱤ ᱡᱟᱦᱟᱸ ᱧᱟᱢ ᱟᱠᱟᱫᱟᱭ, ᱱᱚᱣᱟ ᱤᱫᱤ ᱠᱟᱛᱮ ᱯᱚᱱᱚᱛ ᱥᱚᱨᱠᱟᱨ ᱠᱮᱵᱤᱱᱮᱴ ᱨᱮ ᱡᱟᱦᱟᱸ ᱯᱨᱚᱥᱛᱟᱵ ᱯᱟᱥ ᱟᱠᱟᱫᱟᱭ, ᱚᱱᱟᱨᱮ ᱡᱷᱟᱲᱠᱷᱚᱸᱰ ᱨᱮᱱ ᱦᱚᱲ ᱠᱚᱣᱟᱜ ᱦᱤᱛ ᱨᱮ ᱠᱟᱛᱷᱟ ᱠᱚᱫᱚ ᱠᱚᱢ ᱨᱮ ᱢᱮᱱᱟᱜ ᱟᱠᱟᱫᱟ᱾ हम लोगों ने तो पहले ही बता चुके हैं, क्योंकि अभी जिस समय, इस वक्त जो झारखंड सरकार ने जो भी 32 को लेकर के एक प्रपोजल या प्रस्ताव कैबिनेट से लाई थी, उसमें झारखंड के लोगों के हितों की बातें कम है, बल्कि अपने राजनीतिक स्वार्थ पूर्ति के लिए सरकार ने सब चीज़ें किया है, जो कि पहले भी जब अलग राज्य बना था, उस वक्त हम लोगों ने स्थानीय और नियोजन नीति लाए थे, जिसमें 32 साल कोई कट ऑफ ईयर नहीं था। उसमें इतना ही था कि पिछले सर्वे राइट्स ऑफ रिकॉर्ड्स में जिनके पूर्वजों का नाम है, उनको स्थानीय माना जाए और जिला स्तर की तृतीय और चतुर्थ वर्गीय नियुक्ति, कर्मचारियों की नियुक्ति में उनको प्राथमिकता दी जाए। और ये हम लोगों ने नहीं, बल्कि बिहार के काल से ही चला आ रहा था, 1982 से ही वो चला आ रहा, उसको हम लोगों ने अंगीकार किया। फिर बाद में हंगामा हुआ, कोर्ट चला गया, कोर्ट ने उसको निरस्त किया। तो हेमंत सोरेन को अगर लाना चाहिए था, उन कोर्ट की सारी चीज़ों का पहले तो अध्ययन करते, और कोर्ट ने जिन जिन बिंदुओं पर आपत्ति किया था, पहले उनके वो निष्पादन किया करते, तब तो वो कानूनी रूप और ठीक से होता, नहीं तो फिर वो विवाद तो वहीं पर पड़ा हुआ है। फिर इस प्रकार के कोई भी प्रस्ताव लाना कहीं से भी वो विधि सम्मत नहीं है। और हेमंत सोरेन भी इस बात को जानता है, इसलिए 2022 के मार्च में, आप सबको याद होगा, वो भी वीडियो बिल्कुल ओपन है, सदन में उन्होंने खड़े होकर के कहा था कि 1932 संभव नहीं हो सकता है, कोर्ट इसको निरस्त कर देगी। तो सब कुछ वो जानते हुए इसको कर रहे थे, क्योंकि हेमंत सोरेन को पता है कि अब हेमंत सोरेन मुख्यमंत्री कुर्सी पर बहुत दिनों तक रहने वाले नहीं हैं। उन्होंने जो गड़बड़ किया है, तो राजनीतिक खेल खेल रहे हैं और कुछ नहीं। ᱥᱟᱶ ᱥᱟᱶᱛᱮ ᱞᱟᱹᱭ ᱠᱮᱫᱟ ᱡᱮ ᱱᱚᱣᱟ ᱢᱟᱲᱟᱝ ᱨᱮᱦᱚᱸ ᱟᱡ ᱠᱩᱨᱩᱢᱩᱴᱩ ᱞᱮᱫᱼᱟ ᱡᱮ ᱡᱷᱟᱲᱠᱷᱚᱸᱰ ᱯᱚᱱᱚᱛ ᱨᱮ 1932 ᱞᱮᱠᱟᱛᱮ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱮᱱᱟᱜ ᱢᱟ᱾ ᱱᱚᱣᱟ ᱤᱫᱤ ᱠᱟᱛᱮ ᱠᱳᱨᱴ ᱨᱮᱦᱚᱸ ᱵᱟᱦᱥ ᱦᱩᱭ ᱞᱮᱱᱟ, ᱡᱟᱦᱟᱸ ᱨᱮ ᱠᱳᱨᱴ ᱱᱚᱣᱟ ᱵᱟᱭ ᱢᱟᱱᱟᱣ ᱞᱮᱫᱼᱟ᱾ ᱥᱟᱶ ᱥᱟᱶᱛᱮ ᱱᱚᱣᱟ ᱤᱫᱤ ᱠᱟᱛᱮ ᱦᱮᱢᱚᱱᱛ ᱥᱚᱨᱮᱱ ᱞᱟᱹᱭ ᱠᱮᱫᱟ ᱡᱮ ᱡᱟᱦᱟᱸ ᱠᱳᱨᱴ ᱠᱟᱛᱷᱟ ᱠᱚ ᱪᱮᱛᱟᱱ ᱨᱮ ᱵᱟᱭ ᱨᱮᱵᱮᱱ ᱞᱮᱱᱟ, ᱚᱱᱟ ᱠᱚ ᱩᱭᱦᱟᱹᱨ ᱞᱟᱹᱠᱛᱤ ᱛᱟᱦᱮᱸ ᱠᱟᱱᱟ ᱟᱨ ᱚᱱᱟ ᱠᱚ ᱜᱩᱱᱤ ᱵᱷᱟᱹᱵᱤ ᱠᱟᱛᱮ ᱜᱮ ᱱᱚᱣᱟ ᱯᱟᱥ ᱦᱚᱪᱚ ᱞᱟᱹᱠᱛᱤ ᱛᱟᱦᱮᱸ ᱠᱟᱱᱟ᱾ ᱥᱟᱶ ᱥᱟᱶᱛᱮ ᱥᱤᱮᱢ ᱦᱮᱢᱚᱱᱛ ᱥᱚᱨᱮᱱ ᱛᱮᱨᱟᱝ ᱠᱟᱛᱮ ᱱᱚᱣᱟ ᱠᱟᱛᱷᱟᱭ ᱞᱟᱹᱭ ᱞᱮᱫᱼᱟ ᱡᱮ 2022 ᱨᱮ ᱥᱚᱫᱚᱱ ᱨᱮ ᱦᱮᱢᱚᱱᱛ ᱥᱚᱨᱮᱱ ᱞᱟᱹᱭ ᱞᱮᱫᱼᱟ ᱡᱮ 1932 ᱠᱷᱟᱛᱤᱭᱟᱱ ᱟᱹᱜᱩ ᱥᱚᱢᱵᱷᱚᱵ ᱵᱟᱹᱱᱩᱜ ᱟᱠᱟᱫᱟ ᱟᱨ ᱱᱚᱣᱟ ᱵᱟᱹᱛᱤᱞ ᱠᱟᱜ ᱢᱟᱭ᱾ ᱢᱮᱱᱠᱷᱟᱱ ᱪᱮᱫ ᱪᱚᱭ ᱜᱩᱱᱤ ᱵᱷᱟᱹᱵᱤ ᱠᱮᱜᱼᱟ, ᱡᱟᱦᱟᱸ ᱛᱟᱭᱚᱢ ᱱᱚᱣᱟ 1932 ᱠᱷᱟᱛᱤᱭᱟᱱ ᱟᱹᱜᱩ ᱨᱮᱭᱟᱜ ᱮ ᱨᱮᱵᱮᱱ ᱮᱱᱟᱭ᱾ ᱱᱚᱣᱟ 1932 ᱠᱷᱟᱛᱤᱭᱟᱱ ᱟᱹᱜᱩ ᱛᱟᱭᱚᱢ ᱨᱮᱦᱚᱸ ᱟᱡᱟᱜ ᱨᱟᱡᱽᱟᱹᱨᱤ ᱢᱮᱱᱟᱜ ᱛᱟᱭᱟ᱾ ᱚᱱᱟ ᱞᱟᱹᱜᱤᱫ ᱛᱮ ᱱᱚᱣᱟ ᱞᱚᱜᱚᱱ ᱠᱷᱚᱱ ᱞᱚᱜᱚᱱ ᱟᱹᱜᱩ ᱨᱮᱭᱟᱜ ᱮ ᱠᱩᱨᱩᱢᱩᱴᱩ ᱠᱮᱫᱟᱭ᱾ ᱯᱟᱹᱠᱩᱲ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾